ᱡᱚᱦᱟᱨ ᱜᱮ ᱥᱟᱱᱟᱢ ᱠᱚ, ᱡᱤᱥᱩ ᱢᱟᱨᱟᱝ ᱤᱧ ᱥᱮᱫ ᱠᱷᱚᱱ ᱟᱨᱦᱚᱸ ᱢᱤᱫᱴᱮᱱ ᱱᱟᱣᱟ ᱵᱷᱤᱰᱤᱭᱳ ᱨᱮ ᱟᱛᱟᱝ ᱫᱟᱨᱟᱢ ᱟᱵᱚᱱ ᱠᱟᱱᱟ᱾ ᱛᱮᱦᱮᱧᱟᱜ ᱜᱟᱯᱟᱞᱢᱟᱨᱟᱣ ᱥᱮ ᱛᱮᱦᱮᱧ ᱛᱷᱚᱲᱟ ᱜᱟᱱᱤᱧ ᱨᱚᱲᱮᱫ ᱠᱟᱱ ᱛᱟᱵᱚᱱᱟ ᱱᱚᱣᱟ ᱦᱟᱭᱣᱮ ᱵᱤᱥᱚᱭ ᱛᱮ, ᱡᱟᱦᱟᱸ ᱫᱚ ᱫᱷᱩᱵᱽᱲᱤ ᱨᱳᱰ ᱦᱟᱭᱣᱮ ᱠᱟᱱᱟ, ᱱᱚᱣᱟ ᱥᱟᱱᱛᱟᱲ ᱠᱚᱞᱚᱱᱤ ᱛᱟᱞᱟᱛᱮ ᱡᱟᱦᱟᱸ ᱫᱚ ᱯᱟᱨᱚᱢ ᱠᱟᱱᱟ᱾ ᱟᱹᱰᱤ ᱫᱤᱱ ᱠᱷᱚᱱ ᱜᱮ ᱱᱤᱛᱚᱜ ᱵᱚᱱ ᱧᱮᱞᱮᱫ ᱠᱟᱱᱟ ᱱᱚᱣᱟ ᱰᱟᱦᱟᱨ ᱠᱟᱹᱢᱤ ᱵᱚᱱᱫ ᱠᱟᱱᱟ᱾ ᱟᱨ ᱱᱤᱛᱚᱜ ᱱᱚᱣᱟ ᱰᱟᱦᱟᱨ ᱨᱮᱭᱟᱜ ᱚᱵᱚᱥᱛᱟ ᱟᱵᱚ ᱵᱚᱱ ᱧᱮᱞᱟ ᱟᱹᱰᱤ ᱛᱟᱹᱯᱤᱥ ᱜᱮᱭᱟ᱾ ᱛᱟᱹᱯᱤᱥ ᱫᱚ ᱪᱮᱫ ᱵᱚᱞᱮ, ᱟᱹᱰᱤ ᱛᱟᱹᱯᱤᱥ ᱫᱷᱩᱲᱤ᱾ ᱛᱚ ᱪᱟᱞᱟᱜ ᱦᱤᱡᱩᱜ ᱦᱚᱲ ᱟᱹᱰᱤ ᱚᱥᱩᱵᱤᱫᱷᱟ ᱜᱮ᱾ ᱡᱟᱦᱟᱸᱭ ᱥᱟᱯᱲᱟᱣ ᱠᱟᱛᱮ ᱡᱩᱫᱤ ᱚᱱᱟ ᱰᱟᱦᱟᱨ ᱛᱮ ᱩᱰᱩᱠ ᱠᱷᱟᱡ ᱫᱚ ᱩᱱᱤ ᱫᱚ ᱮᱠᱟᱞ ᱯᱩᱸᱰ ᱠᱟᱛᱮ ᱜᱮ ᱨᱩᱣᱟᱹᱲᱟ ᱚᱱᱟ ᱰᱟᱦᱟᱨ ᱠᱷᱚᱡ ᱫᱚ᱾ ᱟᱨ ᱤᱱᱟᱹ ᱟᱥᱯᱟᱥ ᱨᱮᱭᱟᱜ ᱰᱟᱦᱟᱨ ᱠᱚᱵᱚᱱ ᱧᱮᱞᱟ, ᱥᱮ ᱟᱨ ᱤᱱᱟᱹ ᱟᱥᱯᱟᱥ ᱠᱚᱨᱮᱱᱟᱜ ᱰᱟᱦᱟᱨ ᱟᱲᱮ ᱟᱲᱮ ᱛᱮᱱᱟᱜ ᱚᱲᱟᱜ ᱠᱚᱦᱚᱸ ᱵᱚᱱ ᱧᱮᱞᱟ, ᱟᱹᱰᱤ ᱚᱵᱚᱥᱛᱟ ᱠᱷᱟᱨᱟᱯ ᱜᱮᱭᱟ, ᱮᱠᱟ ᱯᱩᱸᱰ ᱜᱮ ᱧᱮᱞᱚᱜ ᱠᱟᱱᱟ ᱛᱚ ᱫᱷᱩᱲᱤ ᱛᱮ᱾ ᱟᱨ ᱟᱹᱰᱤ ᱵᱟᱝ ᱴᱷᱤᱠ ᱧᱮᱞᱚᱜ ᱠᱟᱱᱟ᱾ ᱟᱨ ᱱᱤᱛᱚᱜ ᱦᱚᱸ ᱰᱟᱢᱯᱟᱨ ᱠᱚᱠᱚ ᱤᱫᱤᱭᱮᱫᱟ ᱥᱮ ᱜᱟᱹᱰᱤ ᱠᱚᱠᱚ ᱤᱫᱤᱭᱮᱫᱟ, ᱟᱹᱰᱤ ᱨᱟᱸᱜᱟᱣ ᱫᱷᱩᱲᱤ ᱰᱤᱜᱽᱞᱟᱹᱜ ᱠᱟᱱᱟ᱾ ᱟᱨ ᱫᱷᱩᱲᱤ ᱠᱚ ᱰᱤᱜᱽᱞᱟᱹᱜ ᱠᱟᱱ ᱠᱷᱟᱹᱛᱤᱨ ᱛᱮ ᱚᱲᱟᱜ ᱥᱮᱫ ᱦᱚᱸ ᱪᱟᱞᱟᱜ ᱠᱟᱱᱟ ᱫᱷᱩᱲᱤ ᱠᱚ᱾ ᱟᱨ ᱢᱤᱫ ᱵᱟᱨ ᱫᱚᱠᱟᱱ ᱥᱮᱫ ᱦᱚᱸ ᱟᱹᱰᱤ ᱚᱥᱩᱵᱤᱫᱷᱟ ᱫᱚᱠᱟᱱ ᱦᱚᱲ ᱞᱟᱹᱜᱤᱫ, ᱡᱮᱱᱮᱵᱟ ᱰᱟᱦᱟᱨ ᱟᱲᱮ ᱛᱮ ᱡᱟᱦᱟᱸ ᱫᱚᱠᱟᱱ ᱢᱮᱱᱟᱜᱼᱟ ᱚᱱᱟ ᱠᱚᱫᱚ ᱟᱹᱰᱤ ᱚᱥᱩᱵᱤᱫᱷᱟ ᱜᱮ ᱦᱩᱭᱩᱜ ᱠᱟᱱᱟ᱾ ᱢᱮᱱᱠᱷᱟᱱ ᱱᱚᱣᱟ ᱠᱚ ᱛᱟᱞᱟᱛᱮ ᱮᱱᱦᱚᱸ ᱛᱷᱚᱲᱟ ᱜᱟᱱ ᱠᱟᱛᱷᱟᱧ ᱨᱚᱲ ᱛᱚᱨᱟᱭᱮᱫ ᱠᱟᱱ ᱛᱟᱵᱚᱱᱟ᱾ ᱟᱵᱚᱨᱮᱱ ᱱᱮᱛᱟ ᱠᱚ ᱢᱮᱱᱟᱜ ᱠᱚᱣᱟ ᱚᱱᱟ ᱥᱟᱱᱛᱟᱲ ᱠᱚᱞᱚᱱᱤ ᱨᱮ, ᱡᱮᱱᱮᱵᱟ ᱧᱮᱞ ᱧᱟᱢ ᱜᱚᱫᱚᱜ ᱫᱚ ᱟᱵᱚ ᱥᱟᱱᱛᱟᱲ ᱠᱚᱞᱚᱱᱤ ᱨᱮ ᱱᱩᱭ ᱥᱚᱡᱚᱞ ᱥᱤᱝ ᱢᱮᱱᱟᱭᱟ᱾ ᱛᱚ ᱩᱱᱤ ᱴᱷᱮᱱ ᱜᱮ ᱡᱚᱛᱚ ᱞᱟᱹᱜᱤᱫ ᱵᱚ ᱥᱮᱱᱚᱜᱼᱟ, ᱡᱮᱱᱮᱵᱟ ᱢᱤᱫ ᱵᱟᱨ ᱯᱚᱭᱥᱟ ᱠᱚ ᱡᱟᱹᱨᱩᱲ ᱠᱷᱟᱱ, ᱯᱨᱳᱜᱨᱟᱢ ᱵᱚᱱ ᱮᱨᱮᱧᱡᱽ ᱠᱷᱟᱱ, ᱟᱨ ᱢᱤᱫ ᱵᱟᱨ ᱢᱟᱨᱟᱝ ᱫᱤᱱ ᱠᱚ ᱵᱤᱥᱚᱭ ᱛᱮᱦᱚᱸ ᱩᱱᱤ ᱴᱷᱮᱱ ᱵᱚ ᱥᱮᱱᱚᱜᱼᱟ᱾ ᱟᱨ ᱱᱤᱭᱟᱹ ᱵᱟᱨ ᱦᱚᱸ ᱟᱭᱢᱟ ᱟᱭᱢᱟ ᱡᱟᱭᱜᱟ ᱨᱮ ᱠᱚᱢᱵᱚᱞ ᱠᱚᱭ ᱦᱟᱹᱴᱤᱧ ᱵᱟᱲᱟ ᱠᱮᱫᱟ ᱱᱩᱭ ᱥᱚᱡᱚᱞ ᱥᱤᱝ, ᱡᱟᱦᱟᱸ ᱫᱚ ᱠᱚᱞᱚᱱᱤ ᱨᱮᱱ ᱢᱤᱫᱴᱮᱱ ᱞᱟᱹᱴᱩ ᱱᱮᱛᱟ ᱞᱮᱠᱟᱭ ᱧᱮᱞᱚᱜᱚᱜ ᱠᱟᱱᱟ, ᱥᱮ ᱠᱚᱞᱚᱱᱤ ᱨᱮ ᱟᱹᱰᱤ ᱢᱟᱨᱟᱝ ᱚᱱᱠᱟ ᱜᱚᱲᱚ ᱮᱢᱚᱜ ᱞᱮᱠᱟᱭ ᱧᱮᱞᱚᱜ ᱠᱟᱱᱟ᱾ ᱟᱨ ᱩᱱᱤ ᱴᱷᱮᱱ ᱜᱮ ᱡᱟᱦᱟᱱᱟᱜ ᱡᱟᱹᱨᱩᱲ ᱞᱟᱹᱜᱤᱫ ᱵᱚᱱ ᱥᱮᱱ ᱜᱚᱫᱚᱜᱼᱟ ᱡᱚᱛᱚ ᱦᱚᱲ ᱜᱮ᱾ ᱟᱨ ᱱᱚᱣᱟ ᱫᱚ ᱡᱚᱛᱚ ᱦᱚᱲ ᱵᱚᱱ ᱵᱟᱲᱟᱭ ᱜᱮᱭᱟ᱾ ᱟᱨ ᱚᱱᱟ ᱠᱚ ᱤᱫᱤ ᱠᱟᱛᱮ ᱜᱮ ᱤᱧ ᱛᱷᱚᱲᱟᱧ ᱢᱮᱱᱮᱫ ᱠᱟᱱᱟ ᱡᱮ ᱡᱟᱦᱟᱸᱴᱟᱜ ᱡᱟᱹᱨᱩᱲ ᱜᱮ ᱟᱵᱚ ᱩᱱᱤ ᱴᱷᱮᱱ ᱵᱚ ᱥᱮᱱᱚᱜᱼᱟ᱾ ᱟᱨ ᱡᱟᱦᱟᱱᱟᱜ ᱞᱟᱹᱜᱤᱫ ᱟᱵᱚ ᱩᱱᱤ ᱴᱷᱮᱱ ᱵᱚᱱ ᱱᱮᱦᱚᱨᱟ, "ᱢᱟ ᱢᱟᱦᱟᱥᱚᱭ, ᱱᱚᱣᱟ ᱛᱷᱚᱲᱟ ᱜᱟᱱ ᱜᱚᱲᱚᱜ ᱢᱮ ᱥᱮ ᱦᱟᱱᱟ ᱛᱷᱚᱲᱟ ᱜᱟᱱ ᱜᱚᱲᱚᱜ ᱢᱮ", ᱟᱨ ᱩᱱᱤ ᱦᱚᱸ ᱚᱱᱠᱟ ᱜᱮ ᱜᱚᱲᱚᱜᱼᱟ, ᱵᱟᱭ ᱩᱰᱩᱠ ᱵᱟᱲᱟᱭᱟ᱾ ᱛᱚ ᱚᱱᱟ ᱠᱚ ᱠᱟᱛᱷᱟ ᱤᱫᱤ ᱠᱟᱛᱮ ᱜᱮ ᱱᱚᱣᱟ ᱠᱚᱧ ᱢᱮᱱᱮᱫ ᱠᱟᱱᱟ ᱱᱤᱭᱟᱹ ᱚᱠᱛᱮ ᱨᱮ, ᱡᱮ ᱱᱚᱣᱟ ᱚᱠᱟᱴᱟᱜ ᱫᱚ ᱫᱷᱩᱲᱤ ᱰᱤᱜᱽᱞᱟᱹᱜ ᱠᱟᱱᱟ ᱰᱨᱮᱱ ᱠᱚ, ᱛᱚ ᱱᱚᱣᱟ ᱠᱚ ᱵᱤᱥᱚᱭ ᱛᱮᱦᱚᱸ ᱟᱵᱚ ᱫᱚ ᱨᱚᱲ ᱨᱮᱭᱟᱜ ᱡᱟᱹᱨᱩᱲ ᱥᱮ ᱜᱟᱯᱟᱞᱢᱟᱨᱟᱣ ᱡᱟᱹᱨᱩᱲ ᱩᱱᱤ ᱥᱟᱶᱛᱮ᱾ ᱪᱮᱫᱟᱜ ᱡᱮ ᱱᱤᱱᱟᱹᱜ ᱜᱮ ᱚᱥᱩᱵᱤᱫᱷᱟ ᱦᱩᱭᱩᱜ ᱠᱟᱱᱟ, ᱡᱮᱱᱮᱵᱟ ᱡᱟᱦᱟᱸᱭ ᱡᱩᱫᱤ ᱥᱟᱭᱠᱮᱞ ᱛᱮ ᱪᱟᱞᱟᱜ ᱠᱷᱟᱱ, ᱩᱱᱤ ᱫᱚ ᱟᱨᱦᱚᱸ ᱮᱠᱟ ᱯᱷᱩᱸᱴ ᱜᱮᱭ ᱪᱟᱞᱟᱜᱼᱟ᱾ ᱡᱩᱫᱤ ᱥᱤᱨᱟᱢᱯᱩᱨᱮ ᱪᱟᱞᱟᱜ ᱠᱟᱱ ᱠᱷᱟᱱ ᱥᱮ ᱜᱚᱸᱥᱟᱭᱜᱚᱸᱣ ᱪᱟᱞᱟᱜ ᱠᱟᱱ ᱠᱷᱟᱱ ᱥᱮ ᱛᱟᱢᱟᱲ ᱨᱮ ᱪᱟᱞᱟᱜ ᱠᱟᱱ ᱠᱷᱟᱱ, ᱩᱱᱤ ᱫᱚ ᱯᱷᱩᱸᱴ ᱜᱮᱭ ᱪᱟᱞᱟᱜᱼᱟ᱾ ᱡᱟᱦᱟᱸ ᱛᱤᱱᱟᱹᱜ ᱥᱟᱯᱲᱟᱣ ᱜᱮ ᱩᱰᱩᱠ ᱠᱟᱱ, ᱩᱱᱤ ᱫᱚ ᱯᱷᱩᱸᱴ ᱜᱮᱭ ᱪᱟᱞᱟᱜᱼᱟ᱾ ᱟᱨ ᱡᱮᱱᱮᱵᱟ ᱴᱳᱴᱳ ᱠᱚᱛᱮ ᱦᱚᱸ, ᱵᱟᱭᱤᱠ ᱠᱚᱛᱮ ᱦᱚᱸ ᱠᱚ ᱪᱟᱞᱟᱜ ᱦᱤᱡᱩᱜ ᱠᱟᱱᱟ, ᱩᱱᱠᱩ ᱡᱚᱛᱚ ᱜᱮ ᱯᱩᱸᱰ ᱜᱮᱠᱚ ᱪᱟᱞᱟᱜ ᱦᱤᱡᱩᱜ ᱠᱟᱱᱟ᱾ ᱪᱮᱫᱟᱜ? ᱫᱷᱩᱲᱤ ᱠᱷᱟᱹᱛᱤᱨ ᱛᱮ᱾ ᱟᱨ ᱚᱠᱚᱭ ᱠᱟᱨ ᱠᱚᱛᱮ ᱠᱚ ᱪᱟᱞᱟᱜ ᱠᱟᱱ, ᱩᱱᱠᱩ ᱢᱟ ᱠᱷᱤᱲᱠᱤ ᱠᱚ ᱵᱚᱱᱫᱚ ᱠᱟᱛᱮ ᱠᱚ ᱪᱟᱞᱟᱜ ᱠᱟᱱᱟ, ᱥᱩᱵᱤᱫᱷᱟ ᱜᱮᱠᱚ ᱪᱟᱞᱟᱜ ᱠᱟᱱᱟ᱾ ᱛᱚ ᱱᱚᱣᱟ ᱠᱚ ᱵᱤᱥᱚᱭ ᱛᱮᱦᱚᱸ ᱰᱟᱦᱟᱨ ᱟᱲᱮ ᱟᱲᱮ ᱠᱚᱨᱮᱱ ᱦᱚᱲ ᱥᱮ ᱢᱤᱫ ᱵᱟᱨ ᱦᱚᱲ ᱠᱚᱫᱚ ᱩᱱᱤ ᱴᱷᱮᱱ ᱪᱟᱞᱟᱣ ᱠᱟᱛᱮ ᱱᱚᱣᱟ ᱠᱚ ᱠᱚᱢᱯᱞᱮᱱ ᱫᱚ ᱟᱹᱰᱤ ᱡᱟᱹᱨᱩᱲ ᱜᱮᱭᱟ᱾ ᱪᱮᱫᱟᱜ ᱦᱚᱲ ᱵᱟᱠᱚ ᱠᱚᱢᱯᱞᱮᱱ ᱮᱫᱟ? ᱱᱚᱜᱼᱚᱭ ᱫᱷᱩᱲᱤ ᱤᱱᱟᱹᱜ ᱨᱟᱸᱜᱟᱣ ᱰᱤᱜᱽᱞᱟᱹᱜ ᱠᱟᱱᱟ, ᱠᱚᱢᱯᱞᱮᱱ ᱡᱟᱹᱨᱩᱲᱟ, ᱡᱚᱛᱚ ᱡᱤᱱᱤᱥ ᱜᱮ ᱠᱚᱢᱯᱞᱮᱱ ᱡᱟᱹᱨᱩᱲᱟ᱾ ᱟᱵᱚ ᱦᱚᱲ ᱫᱚᱵᱚᱱ ᱱᱚᱝᱠᱟᱱᱟ ᱵᱚᱞᱮ, ᱡᱟᱦᱟᱸᱴᱟᱜ ᱨᱮᱜᱮ ᱥᱟᱭᱞᱮᱱᱴ ᱵᱚᱱ ᱛᱟᱦᱮᱱᱟ, ᱱᱚᱝᱠᱟ ᱥᱟᱭᱞᱮᱱᱴ ᱵᱟᱝ ᱛᱟᱦᱮᱱ ᱡᱟᱹᱨᱩᱲᱟ᱾ ᱠᱚᱢᱯᱞᱮᱱ ᱦᱚᱸ ᱠᱚᱢᱯᱞᱮᱱ ᱡᱟᱹᱨᱩᱲᱟ᱾ ᱯᱟᱥᱮᱡ ᱟᱫᱚᱢ ᱦᱚᱲ ᱫᱚᱯᱮ ᱢᱮᱱᱮᱫ ᱠᱟᱱ ᱛᱟᱵᱚᱱᱟ, ᱫᱟᱹᱲ ᱡᱟᱦᱟᱱᱟᱜ ᱨᱮᱜᱮ ᱥᱚᱡᱚᱞ ᱥᱤᱝ ᱮ ᱜᱚᱲᱚ ᱵᱟᱲᱟᱜᱼᱟ, ᱟᱨ ᱩᱱᱤ ᱴᱷᱮᱱ ᱱᱚᱣᱟ ᱠᱚ ᱠᱚᱢᱯᱞᱮᱱ ᱵᱟᱲᱟ ᱞᱮᱠᱷᱟᱱ ᱪᱮᱫ ᱦᱩᱭᱩᱜᱼᱟ, ᱪᱮᱫ ᱵᱟᱝ ᱦᱩᱭᱩᱜᱼᱟ, ᱥᱮ ᱪᱮᱫ ᱮ ᱢᱮᱱᱟ, ᱪᱮᱫ ᱵᱟᱭ ᱢᱮᱱᱟ, ᱚᱱᱠᱟ ᱫᱚ ᱵᱟᱝ ᱠᱟᱱᱟ᱾ ᱟᱵᱚ ᱠᱚᱢᱯᱞᱮᱱ ᱡᱟᱹᱨᱩᱲ ᱛᱟᱵᱚᱱᱟ ᱱᱚᱣᱟ ᱠᱚ ᱵᱤᱥᱚᱭ ᱛᱮᱦᱚᱸ᱾ ᱟᱵᱚᱣᱟᱜ ᱚᱥᱩᱵᱤᱫᱷᱟ ᱦᱩᱭᱩᱜ ᱠᱟᱱᱟ, ᱡᱟᱦᱟᱸᱴᱟᱜ ᱡᱩᱫᱤ ᱟᱵᱚᱣᱟᱜ ᱚᱱᱠᱟᱱᱟᱜ ᱚᱥᱩᱵᱤᱫᱷᱟ ᱦᱩᱭᱩᱜ ᱠᱟᱱ ᱠᱷᱟᱡ, ᱛᱚ ᱠᱚᱢᱯᱞᱮᱱ ᱡᱟᱹᱨᱩᱲᱟ, ᱟᱨ ᱡᱮᱢᱚᱱ ᱚᱱᱟ ᱠᱚ ᱚᱥᱩᱵᱤᱫᱷᱟ ᱟᱵᱚ ᱴᱷᱮᱱ ᱠᱷᱚᱱ ᱚᱪᱚᱜᱚᱜ᱾ ᱛᱚ ᱱᱤᱛᱚᱜ ᱟᱵᱚ ᱰᱟᱦᱟᱨ ᱱᱚᱣᱟ ᱦᱟᱭᱣᱮ ᱵᱟᱠᱚ ᱵᱮᱱᱟᱣᱮᱫ ᱠᱟᱱ, ᱱᱚᱣᱟ ᱠᱷᱟᱹᱛᱤᱨ ᱛᱮ ᱟᱹᱰᱤ ᱚᱥᱩᱵᱤᱫᱷᱟ ᱦᱩᱭᱩᱜ ᱠᱟᱱᱟ, ᱫᱷᱩᱲᱤ ᱠᱚ ᱠᱷᱟᱹᱛᱤᱨ ᱛᱮ ᱰᱟᱦᱟᱨ ᱵᱟᱠᱚ ᱵᱮᱱᱟᱣ ᱮᱫᱟ, ᱪᱟᱞᱟᱜ ᱦᱤᱡᱩᱜ ᱚᱥᱩᱵᱤᱫᱷᱟ, ᱫᱷᱩᱲᱤ ᱚᱥᱩᱵᱤᱫᱷᱟ᱾ ᱱᱚᱣᱟ ᱠᱚ ᱵᱤᱥᱚᱭ ᱛᱮᱦᱚᱸ ᱠᱚᱢᱯᱞᱮᱱ ᱫᱚ ᱟᱹᱰᱤ ᱡᱟᱹᱨᱩᱲ ᱜᱮᱭᱟ᱾ ᱡᱮᱢᱚᱱ ᱱᱚᱣᱟ ᱫᱷᱩᱲᱤ ᱨᱮ, ᱱᱚᱣᱟ ᱠᱩᱞᱦᱤ ᱨᱮ ᱫᱟᱜ ᱠᱚ ᱞᱟᱜᱟᱣ, ᱫᱤᱱ ᱨᱮ ᱵᱟᱨ ᱫᱚᱢ ᱠᱚ ᱞᱟᱜᱟᱣ ᱞᱮᱠᱷᱟᱡ ᱜᱮ ᱰᱟᱦᱟᱨ ᱵᱟᱝ ᱫᱷᱩᱲᱤᱜᱼᱟ, ᱟᱨ ᱡᱚᱛᱚ ᱦᱚᱲ ᱢᱚᱡᱽ ᱛᱮᱠᱚ ᱛᱟᱦᱮᱸ ᱫᱟᱲᱮᱭᱟᱜᱼᱟ, ᱢᱚᱡᱽ ᱛᱮᱠᱚ ᱪᱟᱞᱟᱜ ᱦᱤᱡᱩᱜᱼᱟ, ᱥᱮ ᱰᱟᱦᱟᱨ ᱟᱲᱮ ᱠᱚᱨᱮᱱᱟᱜ ᱚᱲᱟᱜ ᱦᱚᱸ ᱢᱚᱡᱽ ᱛᱮ ᱛᱟᱦᱮᱱᱟ᱾ ᱛᱚ ᱱᱚᱣᱟ ᱵᱤᱥᱚᱭ ᱛᱮᱦᱚᱸ ᱢᱤᱫ ᱵᱟᱨ ᱦᱚᱲ ᱦᱩᱫᱤᱥ ᱠᱟᱛᱮ ᱟᱵᱚ ᱠᱚᱢᱯᱞᱮᱱ ᱡᱟᱹᱨᱩᱲᱟ᱾ ᱟᱨ ᱪᱮᱫᱟᱜ ᱵᱚ ᱛᱷᱤᱨ ᱠᱟᱱᱟ ᱱᱚᱝᱠᱟ ᱫᱚ? ᱠᱷᱟᱹᱞᱤ ᱧᱟᱢᱚᱜ ᱵᱷᱳᱨ ᱜᱮ ᱡᱚᱛᱚ ᱵᱚᱱ ᱤᱭᱟᱹᱭᱟ, ᱦᱟᱹᱨ ᱥᱟᱢᱴᱟᱣᱟ ᱥᱮ ᱵᱚᱱ ᱟᱯᱱᱟᱨᱟ, ᱟᱨ ᱚᱱᱠᱟᱱᱟᱜ ᱚᱥᱩᱵᱤᱫᱷᱟ ᱠᱚᱨᱮ ᱫᱚ ᱵᱟᱵᱚᱱ ᱥᱩᱨᱩᱜᱼᱟ᱾ ᱥᱩᱨᱩᱜ ᱡᱟᱹᱨᱩᱲᱟ, ᱡᱚᱛᱚ ᱦᱚᱲ ᱜᱮ ᱱᱚᱣᱟ ᱨᱮ ᱢᱤᱫ ᱢᱚᱛᱚᱜ ᱡᱟᱹᱨᱩᱲᱟ, ᱟᱨ ᱢᱤᱫ ᱢᱚᱛ ᱠᱟᱛᱮ ᱱᱚᱣᱟ ᱠᱚ ᱥᱚᱢᱟᱫᱷᱟᱱ ᱡᱟᱹᱨᱩᱲᱟ᱾ ᱮᱠᱮᱱ ᱫᱟᱜ ᱜᱮ ᱵᱟᱝ ᱞᱟᱜᱟᱣ ᱡᱟᱹᱨᱩᱲᱟ, ᱚᱱᱟ ᱫᱟᱜ ᱞᱟᱹᱜᱤᱫ ᱜᱮ ᱩᱱᱤ ᱴᱷᱮᱱ ᱱᱮᱦᱚᱨᱚᱜ ᱡᱟᱹᱨᱩᱲᱟ, ᱡᱮᱢᱚᱱ ᱫᱟᱜ ᱮ ᱞᱟᱜᱟᱣ᱾ ᱛᱚ ᱵᱟᱹᱲᱛᱤ ᱵᱟᱹᱧ ᱨᱚᱲᱮᱫ ᱠᱟᱱᱟ, ᱱᱤᱭᱟᱹ ᱨᱚᱲ ᱠᱟᱛᱮ ᱱᱚᱰᱮ ᱜᱮ ᱢᱩᱪᱟᱹᱫ ᱮᱫ ᱠᱟᱱᱟ᱾ ᱢᱟ ᱟᱫᱚ ᱛᱤᱱᱟᱹᱜ ᱦᱚᱲ ᱯᱮ ᱵᱩᱡᱷᱟᱹᱣ ᱠᱮᱫᱟ ᱥᱮ ᱵᱟᱯᱮ ᱵᱩᱡᱷᱟᱹᱣ ᱠᱮᱫᱟ, ᱱᱚᱣᱟ ᱫᱚ ᱵᱟᱹᱧ ᱵᱟᱲᱟᱭ ᱠᱟᱱᱟ, ᱢᱮᱱᱠᱷᱟᱱ ᱡᱩᱫᱤ ᱟᱯᱮᱭᱟᱜ ᱢᱚᱱᱮ ᱢᱮᱱᱮᱫ ᱠᱟᱱ ᱠᱷᱟᱡ ᱫᱚ ᱱᱚᱣᱟ ᱵᱚᱱ ᱠᱟᱹᱢᱤᱭᱟ ᱥᱮ ᱱᱚᱣᱟ ᱵᱚᱱ ᱪᱤᱠᱟᱹᱭᱟ᱾ ᱛᱚ ᱠᱟᱹᱢᱤ ᱛᱟᱵᱚᱱ ᱯᱮ ᱟᱨ ᱠᱩᱨᱩᱢᱩᱴᱩᱭ ᱛᱟᱵᱚᱱ ᱯᱮ, ᱡᱮᱢᱚᱱ ᱪᱟᱞᱟᱜ ᱦᱤᱡᱩᱜ ᱢᱚᱡᱽ ᱦᱩᱭᱩᱜᱼᱟ, ᱚᱱᱟ ᱰᱟᱦᱟᱨ ᱟᱲᱮ ᱟᱲᱮ ᱛᱮᱱᱟᱜ ᱚᱲᱟᱜ ᱠᱚᱦᱚᱸ ᱡᱮᱢᱚᱱ ᱢᱚᱡᱽ ᱜᱮ ᱛᱟᱦᱮᱱ, ᱡᱮᱢᱚᱱ ᱚᱱᱠᱟ ᱫᱷᱩᱲᱤ ᱛᱮ ᱵᱟᱝ ᱞᱩᱴᱩ ᱯᱩᱴᱩ ᱠᱚᱜ᱾ ᱱᱤᱭᱟᱹ ᱞᱟᱹᱜᱤᱫ ᱦᱚᱸ ᱡᱮᱢᱚᱱ ᱟᱵᱚ ᱩᱱᱠᱩ ᱢᱤᱫ ᱵᱟᱨ ᱱᱮᱛᱟ ᱠᱚ ᱴᱷᱮᱱ ᱵᱚᱱ ᱱᱮᱦᱚᱨᱚᱜ, ᱟᱨ ᱡᱟᱹᱨᱩᱲ ᱜᱮ ᱟᱵᱚ ᱵᱚᱱ ᱱᱮᱦᱚᱨ ᱞᱮᱱᱠᱷᱟᱱ ᱩᱱᱠᱩ ᱠᱚ ᱠᱟᱹᱢᱤᱭᱟ, ᱪᱮᱫᱟᱜ ᱡᱮ ᱟᱵᱚ ᱱᱤᱭᱮ ᱛᱮᱜᱮ ᱩᱱᱠᱩ ᱱᱮᱛᱟ ᱦᱚᱸᱠᱚ ᱵᱮᱱᱟᱜ ᱠᱟᱱᱟ᱾ ᱛᱚ ᱩᱱᱠᱩ ᱡᱟᱹᱨᱩᱲ ᱜᱮ ᱟᱵᱚᱣᱟᱜ ᱱᱮᱦᱚᱨ ᱠᱚ ᱟᱸᱡᱚᱢ ᱛᱟᱵᱚᱱᱟ᱾ ᱛᱚ ᱚᱱᱟᱛᱮ ᱡᱮᱢᱚᱱ ᱵᱚᱱ ᱠᱟᱹᱢᱤ ᱠᱟᱜ ᱱᱚᱣᱟ ᱠᱚ᱾ ᱛᱚ ᱵᱟᱹᱲᱛᱤ ᱵᱟᱹᱧ ᱨᱚᱲᱮᱫ ᱠᱟᱱᱟ, ᱱᱚᱰᱮ ᱨᱚᱲ ᱠᱟᱛᱮ ᱜᱮᱧ ᱢᱩᱪᱟᱹᱫ ᱠᱟᱜ ᱠᱟᱱᱟ᱾ ᱢᱟ ᱛᱤᱥ ᱢᱟᱨᱟᱝ ᱡᱚᱦᱟᱨ᱾